ᱥᱟᱱᱟᱢ ᱠᱚᱜᱮ ᱥᱟᱹᱜᱩᱱ ᱪᱟᱹᱣᱰᱤ᱾ ᱛᱮᱦᱮᱧ ᱦᱟᱹᱠᱩ ᱠᱚ ᱠᱟᱴᱠᱚᱢ ᱠᱚ ᱥᱟᱵ ᱠᱟᱛᱮᱫ ᱡᱚᱢ ᱠᱚ ᱛᱟᱵᱚᱱ ᱯᱮ᱾ ᱛᱮᱦᱮᱧ ᱫᱚ ᱥᱟᱠᱨᱟᱛ ᱢᱟᱲᱟᱝ ᱫᱤᱱ ᱠᱟᱱᱟ, ᱪᱟᱹᱣᱰᱤ ᱠᱟᱱᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱪᱟᱹᱣᱰᱤ ᱤᱧ ᱯᱟᱦᱴᱟ ᱠᱷᱚᱱ ᱱᱚᱣᱟ ᱵᱞᱚᱜ ᱵᱷᱤᱰᱤᱭᱳ ᱨᱮ᱾ ᱱᱤᱛᱚᱜ ᱫᱚ ᱠᱟᱴᱠᱚᱢ ᱟᱨ ᱦᱟᱹᱠᱩ ᱞᱮ ᱥᱟᱵᱮᱫ ᱠᱚᱣᱟ᱾ ᱱᱚᱰᱮ ᱠᱟᱴᱠᱚᱢ ᱥᱟᱵ ᱞᱮ ᱪᱷᱩᱴᱟᱹᱣ ᱠᱟᱱᱟ᱾ ᱛᱮᱦᱮᱧ ᱫᱚ ᱪᱟᱹᱣᱰᱤ ᱨᱮ ᱚᱠᱚᱭ ᱠᱚ ᱠᱟᱴᱠᱚᱢ ᱠᱚ ᱯᱮ ᱥᱟᱵ ᱠᱚ ᱠᱷᱟᱱ ᱞᱟᱹᱭ ᱯᱮ, ᱟᱞᱮ ᱥᱟᱞᱟᱜ ᱦᱤᱡᱩᱜ ᱯᱮ ᱱᱚᱰᱮ ᱥᱟᱥᱟᱵ᱾ ᱟᱨ ᱱᱚᱜᱼᱚᱭ ᱪᱷᱩᱴᱟᱹᱣ ᱠᱟᱱᱟᱞᱮ᱾ ᱟᱨ ᱡᱳᱨᱥᱳᱨ ᱪᱷᱩᱴᱟᱹᱣ ᱦᱩᱭ ᱠᱟᱱᱟ ᱱᱤᱛᱚᱜ, ᱡᱮᱦᱮᱛᱩ ᱛᱮᱦᱮᱧ ᱪᱟᱹᱣᱰᱤ ᱠᱟᱱᱟ᱾ ᱟᱫᱚ ᱥᱟᱱᱟᱢ ᱠᱚᱜᱮ ᱱᱚᱣᱟ ᱪᱟᱹᱣᱰᱤ ᱨᱮ ᱥᱟᱹᱜᱩᱱ ᱪᱟᱹᱣᱰᱤ ᱟᱨ ᱱᱟᱯᱟᱭ ᱛᱮᱜᱮ ᱪᱟᱹᱣᱰᱤ ᱢᱟᱱᱟᱣ ᱛᱟᱵᱚᱱ ᱯᱮ᱾ ᱦᱟᱹᱠᱩ ᱠᱚ ᱠᱟᱴᱠᱚᱢ ᱠᱚ ᱥᱟᱵ ᱠᱟᱛᱮᱫ ᱛᱮᱦᱮᱧ ᱫᱚ ᱫᱚᱢᱮ ᱡᱚᱢ ᱠᱚ ᱛᱟᱵᱚᱱ ᱯᱮ᱾ ᱦᱟᱹᱠᱩ ᱠᱟᱴᱠᱚᱢ ᱛᱮᱦᱮᱧ ᱫᱚ ᱥᱟᱵ ᱠᱚᱣᱟ ᱠᱚ ᱟᱨ ᱫᱷᱤᱱᱟᱹᱝ ᱟᱹᱭᱩᱵ ᱯᱩᱨᱟᱹ ᱞᱮᱴᱚ ᱠᱚ ᱛᱮᱭᱟᱨ ᱠᱟᱛᱮᱫ ᱡᱚᱢ ᱦᱩᱭᱩᱜᱼᱟ᱾ ᱟᱫᱚ ᱤᱧ ᱦᱚᱸᱧ ᱪᱷᱩᱴᱟᱹᱣ ᱠᱟᱱᱟ ᱱᱚᱰᱮ ᱥᱩᱜ ᱥᱩᱜ ᱛᱮ, ᱱᱚᱰᱮ ᱠᱟᱴᱠᱚᱢ ᱠᱚᱧ ᱥᱩᱜ ᱵᱟᱲᱟ ᱠᱮᱫ ᱠᱚᱣᱟ, ᱛᱟᱨᱯᱚᱨᱮᱧ ᱫᱩᱲᱩᱵ ᱡᱤᱨᱟᱹᱣ ᱧᱚᱜ ᱠᱟᱱᱟ᱾ ᱟᱨ ᱥᱤᱛᱩᱝ ᱠᱟᱱᱟ ᱟᱹᱰᱤ ᱡᱳᱨ ᱜᱮ᱾ ᱱᱚᱰᱮ ᱱᱩᱠᱩ ᱠᱚ ᱪᱷᱩᱴᱟᱹᱣ ᱠᱟᱱ ᱛᱟᱞᱮ, ᱩᱱᱠᱩ ᱚᱱᱛᱮ ᱨᱮᱠᱚ ᱠᱟᱴᱠᱚᱢ ᱠᱚ ᱥᱟᱵᱮᱫ ᱠᱚᱣᱟ, ᱦᱟᱹᱠᱩ ᱠᱚ ᱥᱟᱵᱮᱫ ᱠᱚᱣᱟ᱾ ᱟᱨ ᱱᱚᱰᱮ ᱯᱟᱹᱥᱤ ᱞᱮ ᱚᱰᱟᱣ ᱠᱟᱜᱼᱟ, ᱱᱚᱰᱮ ᱦᱟᱸᱜ ᱦᱟᱹᱠᱩ ᱞᱮ ᱥᱟᱵ ᱠᱚᱣᱟ᱾ ᱱᱚᱰᱮ ᱯᱩᱴᱷᱤ ᱠᱚᱠᱚ ᱯᱟᱲᱟᱜᱼᱟ ᱱᱚᱰᱮ ᱫᱚ, ᱟᱨ ᱩᱱᱠᱩ ᱜᱟᱹᱲᱟᱹᱭ ᱠᱚ, ᱮᱭ ᱥᱚᱵ ᱠᱚ ᱯᱟᱲᱟᱜᱼᱟ ᱫᱚ᱾ ᱢᱟ ᱱᱚᱣᱟ ᱵᱞᱚᱜ ᱵᱷᱤᱰᱤᱭᱳ ᱧᱮᱞ ᱟᱠᱟ ᱛᱟᱦᱮᱱ ᱛᱟᱵᱚᱱ ᱯᱮ᱾ ᱟᱨᱦᱚᱸ ᱦᱟᱸᱜ ᱦᱟᱹᱠᱩ ᱠᱚᱞᱮ ᱥᱟᱵ ᱞᱮᱠᱚ ᱠᱷᱟᱱ ᱞᱮ ᱫᱮᱠᱷᱟᱣ ᱟᱯᱮᱭᱟ, ᱟᱨ ᱠᱟᱴᱠᱚᱢ ᱠᱚ ᱦᱟᱸᱜ᱾ ᱠᱟᱴᱠᱚᱢ ᱱᱩᱭ ᱫᱚ ᱥᱮᱴᱮᱨ ᱠᱟᱫᱮᱭᱟ ᱛᱤᱭᱳᱜ ᱮ ᱞᱟᱹᱜᱤᱫ ᱮ᱾ ᱪᱮᱫ ᱞᱮᱠᱟ ᱥᱮᱴᱮᱨ ᱠᱟᱱᱟ ᱥᱮ? ᱥᱮᱴᱮᱨ ᱠᱟᱫᱮᱭᱟᱹᱧ, ᱠᱟᱹᱴᱤᱡ ᱩᱰᱩᱠ ᱦᱩᱭᱩᱜ ᱞᱟᱜᱟᱫ ᱱᱤᱛᱚᱜ᱾ ᱟᱨ ᱱᱩᱠᱩ ᱪᱷᱩᱴᱟᱹᱣ ᱠᱟᱱᱟᱭ, ᱱᱚᱸᱰᱮ ᱢᱤᱫᱴᱮᱱ ᱧᱟᱢ ᱠᱟᱫᱮᱭᱟ ᱠᱟᱴᱠᱚᱢ ᱦᱟᱸᱜ᱾ ᱦᱟᱹᱱᱤ ᱦᱟᱱᱟ ᱯᱟᱦᱴᱟ ᱨᱮ ᱢᱤᱫᱴᱟᱝ ᱥᱩᱜ ᱮ ᱪᱷᱩᱴᱟᱹᱣ ᱠᱟᱱᱟ ᱡᱳᱨᱥᱳᱨ᱾ ᱩᱱᱤ ᱦᱚᱸ ᱪᱮᱫ ᱞᱮᱠᱟᱢ ᱛᱤᱭᱳᱜ ᱮ ᱠᱟᱱᱟ ᱥᱮ? ᱟᱹᱣᱨᱤᱢ ᱛᱤᱭᱳᱜ ᱮᱭᱟ? ᱛᱮᱦᱮᱧ ᱫᱚ ᱪᱟᱹᱣᱰᱤ ᱠᱟᱱᱟ, ᱚᱱᱟ ᱠᱷᱟᱹᱛᱤᱨ ᱛᱮ ᱛᱮᱦᱮᱧ ᱫᱚ ᱦᱟᱹᱠᱩ ᱠᱟᱴᱠᱚᱢ ᱠᱚ ᱡᱚᱢ ᱠᱚᱣᱟ᱾ ᱟᱫᱚ ᱱᱚᱰᱮ ᱪᱷᱩᱴᱟᱹᱣ᱾ ᱥᱩᱜ ᱮ ᱪᱷᱩᱴᱟᱹᱣ ᱠᱟᱱᱟ᱾ ᱱᱩᱭ ᱧᱮᱞ ᱫᱟᱲᱮᱭᱟᱭ ᱠᱟᱱᱟ ᱯᱮ ᱱᱚᱰᱮ᱾ ᱩᱠᱩᱨᱤᱡ ᱭᱟ? ᱫᱮᱠᱷᱟ ᱧᱚᱜ ᱢᱮ᱾ ᱦᱳᱭ, ᱟᱹᱰᱤ ᱥᱮᱬᱟᱭᱤᱡ ᱠᱟᱴᱠᱚᱢ ᱱᱩᱭ ᱥᱟᱵ ᱠᱮᱫᱮᱭᱟᱭ᱾ ᱱᱚᱜᱼᱚᱭ ᱯᱮ ᱧᱮᱞ ᱫᱟᱲᱮᱭᱟᱭ ᱠᱟᱱᱟ, ᱛᱤᱱ ᱥᱮᱬᱟᱭᱤᱡ ᱠᱟᱴᱠᱚᱢ ᱛᱮᱦᱮᱧ ᱥᱟᱵ ᱠᱮᱫᱮᱭᱟ᱾ ᱟᱨᱦᱚᱸ ᱱᱚᱝᱠᱟ ᱜᱮ ᱪᱷᱩᱴᱟᱹᱣ ᱦᱩᱭ ᱠᱟᱱᱟ᱾ ᱟᱨ ᱱᱩᱠᱩ ᱱᱚᱣᱟ ᱠᱚᱨᱮ, ᱱᱩᱠᱩ ᱠᱚ ᱥᱟᱵ ᱡᱟᱣᱨᱟ ᱟᱠᱟᱫ ᱠᱚᱣᱟᱞᱮ ᱱᱚᱣᱟ ᱨᱮ᱾ ᱟᱫᱚ ᱱᱤᱛᱚᱜ ᱫᱚ ᱦᱟᱹᱠᱩ ᱠᱚ ᱠᱟᱴᱠᱚᱢ ᱠᱚ ᱥᱟᱵ ᱦᱩᱭᱩᱜᱼᱟ᱾ ᱟᱨ ᱛᱮᱦᱮᱧ ᱫᱚ ᱡᱮᱦᱮᱛᱩ ᱪᱟᱹᱣᱰᱤ ᱠᱟᱱᱟ, ᱚᱱᱟ ᱠᱷᱟᱹᱛᱤᱨ ᱛᱮ ᱜᱚᱴᱟ ᱜᱮ ᱛᱮᱦᱮᱧ ᱫᱚ ᱦᱟᱹᱠᱩ ᱠᱟᱴᱠᱚᱢ ᱥᱟᱵ ᱦᱩᱭᱩᱜ ᱠᱟᱱᱟ᱾ ᱟᱫᱷᱟᱱ ᱫᱚ ᱦᱟᱹᱠᱩ ᱦᱟᱱᱛᱮ ᱨᱮ ᱠᱟᱴᱠᱚᱢ ᱠᱚ ᱥᱩᱜᱮᱫ ᱠᱚᱣᱟ᱾ ᱚᱱᱟ ᱜᱟᱹᱰᱭᱟᱹ ᱫᱷᱟᱨᱮ ᱨᱮ ᱱᱚᱣᱟ ᱟᱲᱮ ᱨᱮᱠᱚ ᱞᱟᱭᱮᱫ ᱠᱚᱣᱟ ᱟᱨ ᱥᱩᱜ ᱠᱚ ᱪᱷᱩᱴᱟᱹᱣ ᱠᱟᱱᱟ᱾ ᱠᱟᱴᱠᱚᱢ ᱠᱚ, ᱦᱟᱹᱠᱩ ᱠᱚ ᱟᱨ ᱠᱩᱪᱞᱟᱹ ᱠᱚᱠᱚ ᱥᱟᱵᱮᱫ ᱠᱚᱣᱟ᱾ ᱱᱚᱣᱟ ᱵᱞᱚᱜ ᱵᱷᱤᱰᱤᱭᱳ ᱚᱠᱚᱭ ᱠᱚ ᱡᱩᱫᱤ ᱵᱟᱵᱚᱱ ᱞᱟᱭᱤᱠ, ᱥᱮᱭᱟᱨ ᱠᱟᱜᱼᱟ, ᱥᱟᱵᱥᱠᱨᱟᱭᱤᱵ ᱠᱟᱜ ᱢᱟᱵᱚᱱ ᱟᱨ ᱱᱤᱦᱟᱹᱛᱤ ᱵᱮᱞ ᱟᱭᱠᱚᱱ ᱫᱟᱵᱟᱣ ᱠᱟᱜ ᱛᱟᱵᱚᱱ ᱯᱮ᱾